ᱦᱮᱸ, ᱱᱟᱯᱟᱭ ᱵᱟᱲᱟ ᱜᱮ? ᱦᱮᱸ, ᱦᱮᱸ, ᱱᱟᱯᱟᱭ᱾ ᱚᱠᱟ ᱠᱷᱚᱱᱟᱜ ᱵᱤᱱ ᱞᱟᱹᱭᱮᱜᱼᱟ? ᱯᱟᱹᱠᱩᱲ ᱠᱷᱚᱱ, ᱯᱟᱹᱠᱩᱲ᱾ ᱟᱪᱪᱷᱟ, ᱦᱮᱸ, ᱡᱚᱦᱟᱨ ᱜᱮ᱾ ᱚᱠᱚᱭ? ᱤᱧᱟᱹᱜ ᱧᱩᱛᱩᱢ ᱫᱚ ᱵᱟᱹᱵᱩᱫᱷᱚᱱ ᱢᱩᱨᱢᱩ᱾ ᱫᱮᱵᱽᱱᱟᱜᱚᱨᱤ ᱨᱮᱱᱟᱜ ᱠᱟᱛᱷᱟᱢ ᱞᱟᱹᱭ ᱠᱮᱜᱼᱟ, ᱟᱢ ᱥᱟᱞᱟᱜ ᱫᱚ ᱟᱫᱚ ᱨᱚᱯᱚᱲ ᱫᱚ ᱵᱮᱥᱤ ᱫᱚ ᱵᱟᱝ ᱦᱩᱭᱩᱜᱼᱟ, ᱦᱮᱸ ᱥᱮ? ᱵᱮᱥᱤ, ᱢᱟᱱᱮ ᱟᱢ ᱥᱟᱱᱛᱟᱲ ᱠᱟᱨᱚᱱ ᱢᱤᱫ ᱦᱚᱲᱟᱜ ᱢᱤᱫᱴᱮᱡ ᱯᱨᱚᱢᱟᱱ ᱵᱟᱢ ᱧᱟᱢ ᱞᱮᱠᱷᱟᱡ ᱫᱚ ᱛᱤᱥ ᱦᱚᱸ ᱵᱟᱢ ᱢᱮᱱ ᱫᱟᱲᱮᱭᱟᱭᱟ ᱱᱩᱭ ᱫᱚ ᱚᱞᱪᱤᱠᱤ ᱵᱤᱨᱳᱫᱷᱤ ᱠᱟᱱᱟ ᱥᱮ ᱰᱩᱯᱞᱤᱠᱮᱴ ᱥᱟᱱᱛᱟᱞ ᱠᱟᱱᱟᱭ, ᱛᱤᱥ ᱦᱚᱸ ᱵᱟᱝ ᱢᱮᱱ ᱫᱟᱲᱮᱭᱟᱢ᱾ ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱵᱟᱲᱟᱭ ᱧᱟᱢᱟᱵᱚᱱ ᱥᱮᱵᱚᱱ ᱵᱩᱡᱷᱟᱹᱣ ᱧᱟᱢᱟ ᱡᱮ ᱵᱚᱞᱮ SP news ᱯᱟᱹᱠᱩᱲ ᱨᱮᱱ ᱚᱱᱟᱨ ᱡᱟᱦᱟᱸᱭ ᱫᱚ ᱵᱟᱹᱵᱩᱫᱷᱚᱱ ᱢᱩᱨᱢᱩ ᱛᱮᱦᱮᱧ ᱱᱚᱣᱟ ᱵᱷᱤᱰᱤᱭᱳ ᱨᱮ ᱥᱟᱵᱤᱛ ᱩᱛᱟᱹᱨᱚᱜᱼᱟᱭ, ᱯᱨᱚᱢᱟᱱ ᱩᱛᱟᱹᱨᱚᱜᱼᱟᱭ ᱟᱨ ᱯᱮ ᱵᱩᱡᱷᱟᱹᱣ ᱧᱟᱢ ᱩᱛᱟᱹᱨᱟ ᱠᱚᱱᱯᱷᱟᱨᱢ ᱵᱷᱟᱵᱮ ᱡᱮ ᱵᱚᱞᱮ ᱱᱩᱭ ᱫᱚ ᱚᱞᱪᱤᱠᱤ ᱵᱤᱨᱳᱫᱷᱤ ᱠᱟᱱ ᱜᱮᱭᱟ᱾ ᱦᱮᱸ ᱜᱟᱛᱮ ᱠᱚ, ᱠᱟᱨᱚᱱ ᱪᱮᱫᱟᱜ ᱤᱧ ᱢᱮᱱᱫᱟ ᱡᱮ ᱵᱚᱞᱮ ᱱᱩᱭ ᱵᱟᱹᱵᱩᱫᱷᱚᱱ ᱢᱩᱨᱢᱩ ᱟᱨ ᱦᱚᱞᱚᱝ ᱜᱟᱰᱟ ᱮᱰᱤᱴᱟᱨ ᱢᱳᱦᱚᱱ ᱪᱚᱱᱫᱨᱚ ᱵᱟᱥᱠᱮ ᱱᱟᱦᱟᱜ ᱯᱷᱳᱱ ᱛᱮᱠᱤᱱ ᱨᱚᱯᱚᱲ ᱟᱠᱟᱱᱟ, ᱡᱟᱦᱟᱸ ᱵᱷᱚᱭᱮᱥ ᱠᱚᱞ ᱠᱟᱱ ᱛᱟᱹᱠᱤᱱᱟ, ᱨᱮᱠᱚᱨᱰᱤᱝ ᱠᱟᱱᱟ᱾ ᱱᱟᱦᱟᱜ ᱚᱱᱟ ᱵᱷᱚᱭᱮᱥ ᱠᱚᱞ ᱨᱮᱠᱚᱨᱰᱤᱝ ᱦᱚᱸᱵᱚᱱ ᱟᱸᱡᱚᱢᱟ, ᱛᱟᱠᱮ ᱟᱵᱚ ᱵᱚᱱ ᱠᱚᱱᱯᱷᱟᱨᱢ ᱩᱛᱟᱹᱨᱚᱜ ᱡᱮ ᱵᱚᱞᱮ ᱱᱩᱭ ᱫᱚ ᱵᱟᱹᱵᱩᱫᱷᱚᱱ ᱢᱩᱨᱢᱩ ᱠᱟᱱ ᱜᱮᱭᱟ᱾ ᱦᱮᱸ ᱜᱟᱛᱮ ᱠᱚ, ᱛᱚ ᱵᱟᱱᱟ ᱦᱚᱲ ᱛᱟᱦᱮᱱ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱ ᱠᱷᱟᱡ ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱥᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱟᱯᱮ ᱛᱷᱟᱢᱵᱱᱮᱞ, ᱴᱟᱭᱴᱮᱞ ᱟᱨ ᱥᱮ ᱤᱱᱴᱨᱳ ᱦᱚᱸᱯᱮ ᱧᱮᱞ ᱠᱮᱫ ᱜᱮᱭᱟ ᱟᱨ ᱯᱮ ᱵᱩᱡᱷᱟᱹᱣ ᱠᱮᱫᱟ ᱡᱮ ᱚᱠᱟ ᱴᱟᱭᱤᱯ ᱨᱮᱱᱟᱜ ᱵᱷᱤᱰᱤᱭᱳ ᱤᱧ ᱞᱟᱹᱭ ᱯᱮ ᱠᱟᱱᱟ ᱱᱟᱦᱟᱜ ᱢᱮᱱᱛᱮ, ᱦᱮᱸ ᱥᱮ ᱵᱟᱝ? ᱛᱚ ᱛᱮᱦᱮᱧ ᱵᱚᱱ ᱵᱟᱲᱟᱭᱟ ᱜᱟᱛᱮ ᱠᱚ, ᱱᱩᱭ ᱡᱮ ᱵᱟᱹᱵᱩᱫᱷᱚᱱ ᱢᱩᱨᱢᱩ, ᱡᱟᱦᱟᱸ ᱫᱚ ᱱᱤᱭᱟᱹ ᱞᱟᱦᱟ ᱞᱟᱦᱟ ᱠᱚᱨᱮ ᱦᱚᱸ, ᱠᱚᱭᱮᱠ ᱫᱤᱱ ᱞᱟᱦᱟ ᱨᱮᱦᱚᱸ ᱵᱷᱤᱰᱤᱭᱳᱧ ᱫᱮᱠᱷᱟᱣ ᱦᱚᱪᱚ ᱟᱠᱟᱫ ᱯᱮᱭᱟ ᱟᱨ ᱩᱱᱤᱭᱟᱜ ᱵᱟᱨᱮ ᱛᱮᱧ ᱞᱟᱹᱭ ᱦᱚᱪᱚ ᱟᱠᱟᱫ ᱯᱮᱭᱟ᱾ ᱟᱫᱚ ᱭᱟᱨ ᱜᱟᱛᱮ ᱠᱚ, ᱱᱩᱭᱟᱜ ᱜᱮ ᱛᱮᱦᱮᱧ ᱯᱨᱚᱢᱟᱱ ᱥᱮᱞᱮᱫ ᱠᱚᱞ ᱨᱮᱠᱚᱨᱰᱤᱝ ᱟᱹᱜᱩ ᱟᱠᱟᱫ ᱛᱟᱵᱚᱱᱟᱹᱧ, ᱡᱮ ᱱᱚᱣᱟ ᱠᱚᱞ ᱨᱮᱠᱚᱨᱰᱤᱝ ᱟᱸᱡᱚᱢ ᱠᱟᱛᱮ ᱟᱯᱮᱭᱟᱜ ᱢᱚᱱ ᱨᱮᱱᱟᱜ ᱰᱟᱣᱩᱴ ᱡᱟᱦᱟᱸ ᱠᱟᱱᱟ, ᱚᱱᱟ ᱠᱞᱤᱭᱟᱨ ᱩᱛᱟᱹᱨᱚᱜᱼᱟ ᱡᱮ ᱵᱟᱹᱵᱩᱫᱷᱚᱱ ᱢᱩᱨᱢᱩ ᱫᱚ ᱢᱤᱫᱴᱟᱝ ᱚᱞᱪᱤᱠᱤ ᱵᱤᱨᱳᱫᱷᱤ ᱠᱟᱱ ᱜᱮᱭᱟᱭ ᱟᱨ ᱰᱩᱯᱞᱤᱠᱮᱴ ᱥᱟᱱᱛᱟᱞ ᱦᱚᱸ ᱠᱟᱱᱟᱭ᱾ ᱴᱷᱤᱠ ᱜᱮᱭᱟ, ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱢᱩᱪᱟᱹᱫ ᱦᱟᱹᱨᱤᱡ ᱯᱮ ᱧᱮᱞ ᱛᱟᱵᱚᱱᱟ, ᱢᱚᱡᱟ ᱯᱮ ᱟᱹᱭᱠᱟᱹᱣᱟ᱾ ᱟᱨ ᱱᱚᱣᱟ ᱠᱚᱞ ᱨᱮᱠᱚᱨᱰᱤᱝ ᱟᱸᱡᱚᱢ ᱠᱟᱛᱮ ᱯᱨᱚᱢᱟᱱ ᱩᱛᱟᱹᱨᱚᱜᱼᱟ ᱡᱮ ᱵᱟᱹᱵᱩᱫᱷᱚᱱ ᱢᱩᱨᱢᱩ ᱫᱚ ᱰᱩᱯᱞᱤᱠᱮᱴ ᱥᱟᱱᱛᱟᱞ ᱠᱟᱱ ᱜᱮᱭᱟ ᱟᱨ ᱚᱞᱪᱤᱠᱤ ᱵᱤᱨᱳᱫᱷᱤ ᱠᱟᱱ ᱜᱮᱭᱟ᱾ ᱴᱷᱤᱠ ᱜᱮᱭᱟ, ᱛᱚ ᱩᱱᱤ ᱵᱟᱹᱵᱩᱫᱷᱚᱱ ᱢᱩᱨᱢᱩ ᱫᱚᱭ ᱦᱩᱫᱤᱥᱮᱫ ᱠᱟᱱ ᱛᱟᱦᱮᱱᱟ ᱡᱮ ᱵᱚᱞᱮ ᱤᱧ ᱫᱚ ᱟᱹᱰᱤ ᱛᱮᱫ ᱜᱤᱧ ᱥᱮᱭᱟᱱᱟᱣᱟ ᱟᱨ ᱟᱹᱰᱤ ᱛᱮᱫ ᱜᱤᱧ ᱪᱟᱞᱟᱠᱟ, ᱡᱮ ᱫᱤᱥᱚᱢ ᱦᱚᱲ ᱴᱷᱮᱱ ᱵᱟᱹᱧ ᱞᱟᱹᱭᱚᱜᱼᱟ᱾ ᱟᱫᱚ ᱪᱟᱸᱫᱚ ᱵᱚᱸᱜᱟ ᱫᱚ ᱡᱚᱛᱚ ᱦᱚᱲ ᱨᱮᱱ ᱠᱟᱱ ᱜᱮᱭᱟᱭ ᱵᱚᱭᱦᱟ᱾ ᱩᱱᱤ ᱚᱠᱟ ᱦᱤᱞᱳᱜ ᱮ ᱥᱚᱫᱚᱨ ᱢᱮᱭᱟ, ᱤᱱ ᱦᱤᱞᱳᱜ ᱫᱚ ᱡᱟᱦᱟᱸ ᱛᱤᱱᱟᱹᱜ ᱚᱛ ᱞᱟᱛᱟᱨ ᱨᱮᱢ ᱥᱚᱜᱮᱜ ᱨᱮᱦᱚᱸ, ᱟᱢ ᱫᱚ ᱦᱚᱲ ᱫᱚᱠᱚ ᱧᱮᱞ ᱧᱟᱢ ᱢᱮ ᱜᱮᱭᱟ ᱟᱨ ᱟᱢᱟᱜ ᱪᱚᱞᱚᱱ ᱡᱟᱦᱟᱸ ᱠᱟᱱᱟ, ᱚᱱᱟ ᱫᱚᱠᱚ ᱵᱩᱡᱷᱟᱹᱣ ᱧᱟᱢ ᱜᱮᱭᱟ᱾ ᱦᱮᱸ ᱜᱟᱛᱮ ᱠᱚ, ᱱᱤᱭᱟᱹ ᱞᱟᱦᱟᱨᱮ ᱡᱟᱦᱟᱸ ᱵᱷᱤᱰᱤᱭᱳᱧ ᱵᱮᱱᱟᱣ ᱞᱮᱜᱼᱟ, ᱚᱱᱟ ᱵᱷᱤᱰᱤᱭᱳ ᱨᱮ ᱨᱚᱵᱤᱞᱟᱞ ᱦᱟᱸᱥᱫᱟ, ᱡᱟᱦᱟᱸᱭ ᱜᱚᱢᱠᱮ ᱠᱟᱱ ᱛᱟᱵᱚᱱᱟᱭ ᱱᱟᱦᱟᱜ ᱵᱚᱭᱦᱟ ᱜᱮ, ᱱᱟᱦᱟᱜ ᱩᱱᱤ ᱟᱨ ᱵᱟᱵᱩᱫᱷᱚᱱ ᱢᱩᱨᱢᱩ ᱱᱩᱠᱤᱱ ᱛᱟᱞᱟᱨᱮ ᱠᱟᱛᱷᱟ ᱜᱟᱯᱟᱞᱢᱟᱨᱟᱣ ᱦᱩᱭ ᱞᱮᱱᱟ ᱟᱨᱤᱧ ᱞᱟᱹᱭᱟᱫ ᱯᱮ ᱛᱟᱦᱮᱱᱟ, ᱦᱮᱸ ᱥᱮ ᱵᱟᱝ? ᱛᱚ ᱚᱱᱟ ᱨᱮᱫᱚ ᱡᱟᱭᱦᱳᱠ ᱤᱧ ᱰᱟᱣᱩᱴ ᱦᱮᱡ ᱟᱹᱫᱤᱧ ᱛᱟᱦᱮᱱ ᱜᱮᱭᱟ, ᱢᱮᱱᱠᱷᱟᱱ ᱱᱚᱣᱟ ᱡᱟᱦᱟᱸ ᱠᱚᱞ ᱨᱮᱠᱚᱨᱰᱤᱝ ᱠᱟᱱᱟ, ᱱᱤᱭᱟᱹ ᱨᱮ ᱤᱧ ᱦᱚᱸᱧ ᱠᱚᱱᱯᱷᱟᱨᱢ ᱩᱛᱟᱹᱨᱚᱜ ᱠᱟᱱᱟ ᱟᱨᱤᱧ ᱵᱩᱡᱷᱟᱹᱣ ᱩᱛᱟᱹᱨᱮᱫ ᱠᱟᱱᱟ ᱡᱮ ᱥᱟᱹᱨᱤᱜᱮ ᱱᱩᱭ ᱫᱚ ᱚᱞᱪᱤᱠᱤ ᱵᱤᱨᱳᱫᱷᱤ ᱠᱟᱱᱟᱭ, ᱰᱩᱯᱞᱤᱠᱮᱴ ᱥᱟᱱᱛᱟᱞ ᱠᱟᱱ ᱜᱮᱭᱟᱭ᱾ ᱠᱟᱨᱚᱱ ᱪᱮᱫᱟᱜ ᱥᱮ ᱤᱧ ᱦᱚᱸ ᱵᱟᱹᱧ ᱯᱨᱚᱠᱟᱥ ᱫᱟᱲᱮᱭᱟᱜ ᱠᱟᱱ ᱛᱟᱦᱮᱱᱟ, ᱠᱟᱨᱚᱱ ᱢᱤᱫ ᱦᱚᱲᱟᱜ ᱢᱤᱫᱴᱮᱡ ᱯᱨᱚᱢᱟᱱ ᱵᱟᱢ ᱧᱟᱢ ᱞᱮᱠᱷᱟᱡ ᱫᱚ ᱛᱤᱥ ᱦᱚᱸ ᱵᱟᱢ ᱢᱮᱱ ᱫᱟᱲᱮᱭᱟᱭᱟ ᱱᱩᱭ ᱫᱚ ᱚᱞᱪᱤᱠᱤ ᱵᱤᱨᱳᱫᱷᱤ ᱠᱟᱱᱟ ᱥᱮ ᱰᱩᱯᱞᱤᱠᱮᱴ ᱥᱟᱱᱛᱟᱞ ᱠᱟᱱᱟᱭ, ᱛᱤᱥ ᱦᱚᱸ ᱵᱟᱢ ᱢᱮᱱ ᱫᱟᱲᱮᱭᱟᱭᱟ᱾ ᱛᱚ ᱚᱱᱟ ᱠᱟᱨᱚᱱ ᱛᱮ ᱤᱧ ᱱᱚᱜᱼᱚᱭ ᱯᱨᱚᱢᱟᱱ ᱥᱮᱞᱮᱫ ᱛᱮᱦᱮᱧ ᱵᱟᱲᱟᱭ ᱦᱚᱪᱚ ᱯᱮᱭᱟ᱾ ᱟᱨ ᱟᱭᱟᱜ ᱱᱤᱡᱮᱨ ᱢᱚᱪᱟᱛᱮ ᱩᱱᱤ ᱱᱟᱦᱟᱜ ᱪᱮᱫ ᱠᱚ ᱠᱟᱛᱷᱟᱭ ᱢᱮᱱᱮᱫ ᱠᱟᱱᱟ, ᱥᱟᱱᱟᱢ ᱡᱚᱛᱚ ᱦᱚᱲ ᱵᱚᱱ ᱟᱸᱡᱚᱢᱟ᱾ ᱟᱨ ᱱᱚᱣᱟ ᱟᱸᱡᱚᱢ ᱠᱟᱛᱮ ᱜᱮ ᱯᱨᱚᱢᱟᱱᱚᱜᱼᱟ ᱡᱮ ᱥᱟᱹᱨᱤᱜᱮ ᱱᱩᱭ ᱫᱚ ᱚᱞᱪᱤᱠᱤ ᱵᱤᱨᱳᱫᱷᱤ ᱰᱩᱯᱞᱤᱠᱮᱴ ᱥᱟᱱᱛᱟᱞ ᱛᱮᱫ ᱠᱟᱱ ᱜᱮᱭᱟᱭ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱩᱱᱤ ᱪᱚᱱᱫᱨᱚ ᱢᱳᱦᱚᱱ ᱵᱟᱥᱠᱮ ᱡᱟᱦᱟᱸ ᱯᱷᱳᱱ ᱛᱮ ᱜᱟᱯᱟᱞᱢᱟᱨᱟᱣ ᱞᱮᱱᱟᱭ ᱵᱟᱵᱩᱫᱷᱚᱱ ᱢᱩᱨᱢᱩ ᱥᱟᱶᱛᱮ, ᱩᱱᱠᱤᱱᱟᱜ ᱠᱟᱛᱷᱟ ᱜᱟᱞᱢᱟᱨᱟᱣ ᱵᱚᱱ ᱟᱸᱡᱚᱢᱟ, ᱛᱟᱨᱯᱚᱨ ᱵᱚᱱ ᱠᱟᱛᱷᱟᱜᱼᱟ᱾ ᱚ ᱦᱚᱸ, ᱟᱪᱪᱷᱟ, ᱟᱪᱪᱷᱟ᱾ ᱚ, ᱡᱚᱦᱟᱨ ᱜᱮ᱾ ᱡᱚᱦᱟᱨ, ᱡᱚᱦᱟᱨ᱾ ᱟᱫᱚ ᱪᱮᱫ ᱠᱚ ᱪᱤᱠᱟ ᱵᱟᱲᱟᱭ ᱦᱩᱭᱩᱜ ᱠᱟᱱᱟ ᱛᱚᱵᱮ? ᱵᱟᱡᱟᱨ ᱥᱮᱱ ᱨᱮ ᱦᱤᱱᱟᱹᱧᱟ᱾ ᱦᱮᱸ᱾ ᱦᱮᱸ, ᱦᱮᱸ᱾ ᱵᱟᱡᱟᱨ ᱥᱮᱱ ᱨᱮ ᱦᱤᱱᱟᱹᱧᱟ, ᱠᱟᱹᱴᱤᱡ ᱳᱭ ᱥᱚᱵᱽᱡᱤ ᱠᱚ ᱤᱫᱤ ᱦᱩᱭᱩᱜ ᱠᱟᱱᱟ᱾ ᱦᱮᱸ᱾ ᱠᱟᱛᱷᱟ ᱫᱚ ᱱᱚᱣᱟ ᱜᱮ ᱢᱟᱥᱚᱭ, ᱠᱟᱛᱷᱟ ᱫᱚ ᱱᱚᱣᱟ ᱜᱮ ᱢᱟᱥᱚᱭ, ᱡᱮ ᱛᱮᱦᱮᱧ ᱠᱟᱛᱷᱟ ᱫᱚ ᱱᱚᱣᱟ ᱜᱤᱧ ᱢᱮᱱᱫᱟ᱾ ᱦᱮᱸ, ᱦᱮᱸ᱾ ᱡᱮ ᱚᱠᱟ ᱛᱮᱦᱮᱧ ᱣᱮᱵᱤᱱᱟᱨ ᱢᱮᱱᱟᱜ, ᱚᱠᱟ ᱥᱮᱢᱤᱱᱟᱨ ᱮᱱᱛᱮ ᱤᱭᱟᱹ ᱠᱷᱚᱡ, ᱥᱟᱦᱤᱛᱛᱚ ᱮᱠᱟᱰᱮᱢᱤ᱾ ᱦᱮᱸ᱾ ᱡᱮ ᱛᱚᱲᱮ ᱥᱩᱛᱟᱹᱢ ᱵᱟᱵᱚᱛ ᱨᱮ᱾ ᱦᱳᱭ᱾ ᱟᱫᱚ ᱚᱱᱟᱜᱮ ᱛᱚᱲᱮ ᱥᱩᱛᱟᱹᱢ ᱵᱟᱵᱚᱛ ᱨᱮ ᱜᱟᱞᱢᱟᱨᱟᱣ ᱢᱟ ᱢᱮᱱᱟᱜᱼᱟ, ᱢᱮᱱᱠᱷᱟᱱ ᱚᱱᱟ ᱥᱟᱶᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱦᱚᱸ ᱯᱷᱳᱴᱳ ᱪᱤᱛᱟᱹᱨ ᱢᱮᱱᱟᱜᱼᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱡᱮᱦᱮᱛᱩ ᱚᱞᱪᱤᱠᱤ ᱥᱟᱞᱟᱜ ᱤᱭᱟᱹ ᱛᱟᱦᱮᱸ ᱠᱟᱱᱟ, ᱦᱮᱸ᱾ ᱚᱱᱟᱛᱮ ᱩᱱᱤᱭᱟᱜ ᱮᱢ ᱟᱠᱟᱱᱟ᱾ ᱟᱫᱚ ᱡᱟᱦᱟᱸᱭᱟᱜ ᱜᱮ ᱦᱩᱭᱩᱜ, ᱯᱚᱱᱰᱤᱛ ᱨᱚᱜᱷᱩᱱᱟᱛᱷ ᱢᱩᱨᱢᱩᱣᱟᱜ ᱫᱚ ᱢᱤᱫ ᱫᱷᱟᱨᱮ ᱨᱮ ᱚᱱᱟ ᱫᱚ ᱮᱢ ᱦᱩᱭᱩᱜ ᱠᱟᱱ ᱜᱮᱭᱟ, ᱱᱚᱝᱠᱟ ᱜᱮ ᱧᱮᱞ ᱟᱹᱜᱩ ᱟᱠᱟᱱᱟ᱾ ᱟᱨ ᱟᱥᱣᱟ ᱟᱜ ᱞᱳᱜᱳ ᱛᱟᱦᱮᱱᱟ᱾ ᱦᱮᱸ᱾ ᱟᱫᱚ ᱡᱮᱢᱚᱱ, ᱦᱳᱭ᱾ ᱟᱫᱚ ᱤᱧᱟᱹᱜ ᱢᱮᱱ ᱫᱚ ᱠᱟᱱᱟ ᱱᱚᱣᱟ ᱜᱮ, ᱵᱚᱞᱮ ᱚᱠᱚᱭ ᱵᱟᱵᱚᱛ ᱨᱮ ᱚᱸᱰᱮ ᱜᱟᱞᱢᱟᱨᱟᱣ ᱦᱩᱭᱩᱜ ᱠᱟᱱᱟ, ᱚᱠᱚᱭ ᱪᱮᱛᱟᱱ ᱨᱮ, ᱩᱱᱤᱭᱟᱜ ᱜᱮ ᱯᱷᱳᱴᱳ ᱫᱚ ᱦᱩᱭᱩᱜ ᱡᱟᱹᱨᱩᱲ, ᱟᱨ ᱥᱟᱶᱛᱮ ᱮᱴᱟᱜ ᱦᱚᱲᱟᱜ ᱫᱚ ᱵᱟᱝ ᱦᱩᱭᱩᱜ ᱡᱟᱹᱨᱩᱲ ᱠᱟᱱᱟ᱾ ᱟᱫᱚ ᱚᱱᱟ ᱫᱚ ᱢᱚᱡᱽ ᱫᱚ ᱵᱟᱝ ᱦᱩᱭᱩᱜ ᱠᱟᱱᱟ ᱛᱚ, ᱚᱱᱟ ᱫᱚ ᱚᱠᱟ ᱞᱮᱠᱟ? ᱦᱮᱸ, ᱦᱳᱭ, ᱚᱱᱟ ᱥᱟᱞᱟᱜ ᱛᱮᱜᱮ ᱚᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱫᱚ ᱡᱷᱚᱛᱚ ᱨᱮᱜᱮ ᱡᱟᱦᱟᱸᱭᱟᱜ ᱥᱟᱞᱟᱜ ᱜᱮ ᱦᱩᱭᱩᱜᱼᱟ, ᱱᱤᱭᱟᱹ 17 ᱱᱚᱵᱷᱮᱢᱵᱚᱨ ᱨᱮᱱᱟᱜ ᱫᱚᱢᱚᱱ ᱦᱟᱸᱥᱫᱟ ᱦᱩᱭᱩᱜᱼᱟ, ᱚᱱᱟ ᱨᱮᱦᱚᱸ ᱯᱚᱱᱰᱤᱛ ᱨᱚᱜᱷᱩᱱᱟᱛᱷ ᱢᱩᱨᱢᱩᱣᱟᱜ ᱫᱚ ᱛᱟᱦᱮᱱᱟ, ᱟᱡᱟᱜ ᱦᱚᱸ ᱛᱟᱦᱮᱱᱟ᱾ ᱡᱟᱦᱟᱸᱭ ᱢᱮᱱ ᱠᱟᱱᱟ, ᱡᱟᱦᱟᱸᱭ ᱤᱫᱤ ᱠᱟᱛᱮ ᱜᱟᱞᱚᱪ, ᱩᱱᱤᱭᱟᱜ ᱦᱚᱸ ᱛᱟᱦᱮᱱᱟ᱾ ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱫᱚ ᱛᱟᱦᱮᱱᱟ, ᱡᱮᱦᱮᱛᱩ ᱚᱞᱪᱤᱠᱤ ᱤᱫᱤ ᱠᱟᱛᱮ ᱩᱱᱤ ᱢᱤᱫᱴᱮᱱ ᱠᱚᱱᱴᱨᱤᱵᱤᱭᱩᱥᱚᱱ ᱢᱮᱱᱟᱜ ᱟᱠᱟᱫ ᱛᱟᱭᱟ ᱥᱟᱶᱦᱮᱫ ᱤᱫᱤ ᱠᱟᱛᱮ, ᱚᱱᱟ ᱫᱤᱥᱟᱹ ᱠᱟᱛᱮ ᱮᱢ ᱟᱠᱟᱱᱟ᱾ ᱟᱪᱪᱷᱟ, ᱡᱟᱦᱟᱱ ᱤᱭᱟᱹ ᱨᱮᱜᱮ ᱱᱩᱠᱩ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ ᱟᱨ ᱨᱟᱢᱫᱟᱥ ᱴᱩᱰᱩᱣᱟᱜ ᱱᱚᱰᱮ ᱛᱟᱦᱮᱱᱟ᱾ ᱟᱨ ᱫᱩᱢᱠᱟ ᱨᱮ ᱡᱮᱢᱚᱱ ᱠᱚᱱᱯᱷᱟᱨᱮᱱᱥ ᱵᱚᱱ ᱠᱚᱨᱟᱣ ᱠᱮᱭᱟ, ᱯᱚᱱᱰᱤᱛ ᱨᱚᱜᱷᱩᱱᱟᱛᱷ ᱢᱩᱨᱢᱩ, ᱥᱤᱫᱩ ᱠᱟᱹᱱᱦᱩ, ᱚᱱᱟ ᱮᱞᱟᱠᱟ ᱨᱮᱱᱟᱜ ᱚᱱᱟ ᱛᱟᱦᱮᱱᱟ᱾ ᱦᱮᱸ, ᱱᱚᱣᱟ ᱠᱚᱫᱚ ᱟᱥᱣᱟ ᱨᱮᱱᱟᱜ ᱤᱭᱟᱹ ᱠᱟᱱ ᱛᱟᱵᱚᱱᱟ ᱱᱟᱦᱟᱜ᱾ ᱟᱨ ᱩᱱᱠᱩᱣᱟᱜ ᱡᱟᱦᱟᱸ ᱠᱚᱵᱚ ᱢᱮᱱ ᱟᱠᱟᱫᱼᱟ, ᱚᱱᱟ ᱞᱮᱠᱟᱛᱮ ᱱᱚᱣᱟ ᱠᱚᱫᱚ ᱠᱚᱨᱟᱣ᱾ ᱦᱮᱸ᱾ ᱟᱫᱚ ᱢᱟᱥᱚᱭ, ᱠᱟᱛᱷᱟ ᱫᱚ ᱱᱚᱝᱠᱟᱭᱮᱱᱟ ᱡᱮ ᱚᱠᱟᱢ ᱢᱮᱱ ᱠᱮᱫ ᱥᱟᱱᱛᱟᱞ ᱵᱚᱞᱮ ᱚᱞ ᱪᱤᱠᱤ ᱥᱮ ᱞᱟᱦᱟᱭ ᱥᱮ ᱯᱚᱱᱰᱤᱛ ᱨᱚᱜᱷᱩᱱᱟᱛᱷᱟᱜ ᱯᱷᱳᱴᱳ ᱫᱚ ᱛᱟᱦᱮᱱ ᱦᱩᱭᱩᱜᱼᱟ᱾ ᱟᱫᱚ ᱟᱞᱮ ᱥᱮᱫ ᱥᱟᱱᱛᱟᱞ ᱯᱟᱨᱜᱟᱱᱟ ᱥᱮᱫ ᱢᱟ ᱱᱚᱣᱟ ᱦᱚᱸ ᱢᱮᱱᱟᱜᱼᱟ ᱡᱮ ᱚᱞ ᱪᱤᱠᱤ ᱛᱮᱢᱟ ᱥᱚᱴᱷᱤᱠ ᱵᱟᱝ ᱚᱞᱚᱜ ᱠᱟᱱᱟ ᱥᱟᱱᱛᱟᱞᱤ ᱯᱟᱹᱨᱥᱤ᱾ ᱟᱫᱚ ᱱᱚᱣᱟ ᱠᱚᱦᱚᱸ ᱟᱢᱮᱢ ᱵᱟᱰᱟᱭ ᱟᱠᱟᱫ ᱛᱟᱵᱚᱱᱟ ᱥᱮ ᱵᱟᱝ? ᱱᱤᱛᱚᱜ ᱫᱚ ᱦᱩᱭᱩᱜ ᱠᱟᱱᱟ ᱚᱣᱟᱱ ᱥᱠᱨᱤᱯᱴ ᱚᱣᱟᱱ ᱞᱮᱝᱜᱩᱭᱮᱡᱽ ᱛᱮ᱾ ᱟᱵᱚ ᱡᱩᱫᱤ ᱚᱱᱛᱮ ᱫᱩᱢᱠᱟ ᱥᱮᱱ ᱨᱮ ᱫᱮᱵᱽᱱᱟᱜᱚᱨᱤ ᱛᱮᱠᱚ ᱚᱞᱟ, ᱵᱟᱝᱞᱟ ᱨᱮ ᱵᱟᱝᱞᱟ ᱛᱮᱠᱚ ᱚᱞᱟ, ᱩᱲᱤᱥᱥᱟ ᱨᱮ ᱩᱲᱤᱭᱟᱹ ᱛᱮᱠᱚ ᱚᱞᱟ, ᱡᱷᱟᱲᱠᱷᱚᱸᱰ ᱨᱮᱦᱚᱸ ᱱᱚᱝᱠᱟ ᱫᱮᱵᱽᱱᱟᱜᱚᱨᱤ ᱛᱮᱠᱚ ᱚᱞᱟ, ᱛᱟᱦᱞᱮ ᱢᱟ ᱱᱚᱣᱟ ᱢᱟ ᱪᱮᱫ ᱪᱤᱛᱟᱹᱨᱚᱜᱼᱟ? ᱢᱤᱫ ᱯᱟᱹᱨᱥᱤ ᱨᱮᱱᱟᱜ ᱤᱭᱟᱹ ᱫᱚ ᱵᱟᱝ ᱦᱩᱭᱩᱜ ᱠᱟᱱᱟ᱾ ᱡᱩᱫᱤ ᱫᱮᱵᱽᱱᱟᱜᱚᱨᱤ ᱛᱮ ᱦᱩᱭᱩᱜᱼᱟ, ᱛᱟᱦᱞᱮ ᱚᱱᱟ ᱮᱞᱟᱠᱟ ᱨᱮᱜᱮ ᱥᱤᱢᱤᱛ ᱛᱟᱦᱮᱸᱭᱮᱱᱟ᱾ ᱟᱨ ᱡᱩᱫᱤ ᱵᱟᱝᱞᱟ ᱛᱮ ᱚᱞᱚᱜᱼᱟ, ᱵᱮᱝᱜᱚᱞ ᱮᱞᱟᱠᱟ ᱨᱮ ᱥᱤᱢᱤᱛ ᱛᱟᱦᱮᱸᱭᱮᱱᱟ᱾ ᱟᱫᱚ ᱠᱟᱛᱷᱟ ᱫᱚ ᱱᱚᱣᱟ ᱠᱟᱱᱟ, ᱢᱟᱥᱚᱭ, ᱮᱱᱛᱮ ᱠᱟᱛᱷᱟ ᱤᱧᱟᱹᱜ ᱟᱸᱡᱚᱢ ᱞᱮᱢ, ᱵᱚᱞᱮ ᱥᱟᱱᱛᱟᱞᱤ ᱯᱟᱹᱨᱥᱤ ᱚᱠᱟ ᱯᱟᱹᱨᱥᱤ ᱠᱟᱱᱟ, ᱚᱱᱟ ᱥᱟᱱᱛᱟᱞᱤ ᱯᱟᱹᱨᱥᱤ ᱚᱞ ᱞᱟᱹᱜᱤᱫ ᱚᱞ ᱪᱤᱠᱤ ᱫᱚ ᱥᱚᱴᱷᱤᱠ ᱵᱟᱝ ᱦᱩᱭᱩᱜ ᱠᱟᱱᱟ, ᱵᱟᱝ ᱚᱞᱚᱜ ᱠᱟᱱᱟ, ᱪᱮᱫᱟᱜ ᱡᱮ ᱚᱠᱠᱷᱚᱨ ᱨᱮᱭᱟᱜ ᱠᱚᱢ ᱢᱮᱱᱟᱜᱼᱟ ᱥᱮ᱾ ᱵᱟᱝᱟ, ᱵᱟᱝᱟ, ᱚᱞ ᱛᱟᱦᱞᱮ ᱠᱷᱟᱱ ᱟᱢ ᱵᱩᱴᱟᱹ ᱛᱮ ᱱᱚᱣᱟ ᱨᱮᱱᱟᱜ ᱵᱟᱢ ᱵᱟᱰᱟᱭ ᱟᱠᱟᱫᱟ, ᱦᱮᱸ? ᱵᱟᱝ, ᱵᱟᱝ, ᱚᱞ ᱪᱤᱠᱤ ᱵᱟᱰᱟᱭ ᱨᱮᱭᱟᱜ ᱡᱟᱹᱨᱩᱲ ᱫᱚ ᱵᱟᱹᱱᱩᱜᱼᱟ, ᱥᱟᱱᱛᱟᱞᱤ ᱵᱟᱰᱟᱭ ᱨᱮᱭᱟᱜ ᱡᱟᱹᱨᱩᱲ ᱢᱮᱱᱟᱜᱼᱟ᱾ ᱵᱟᱹᱱᱩᱜ ᱟᱱᱟ᱾ ᱟᱢ ᱡᱩᱫᱤᱢ ᱚᱞᱟ, ᱫᱟᱹᱞ ᱡᱩᱴᱤᱡᱟᱹᱧ ᱢᱮ, ᱫᱟᱹᱞ ᱡᱩᱴᱤᱡᱟᱹᱧ ᱢᱮ, ᱟᱢ ᱚᱱᱟ ᱫᱮᱵᱽᱱᱟᱜᱚᱨᱤ ᱛᱮ ᱚᱞ ᱢᱮ, ᱵᱟᱠᱷᱟᱱ ᱨᱳᱢᱟᱱ ᱛᱮ ᱚᱞ ᱢᱮ, ᱚᱱᱟ ᱪᱮᱫ ᱞᱮᱠᱟᱢ ᱚᱞᱟ? ᱫᱟᱞ ᱡᱩᱴᱤᱡᱟᱹᱧ ᱢᱮ ᱦᱩᱭᱩᱜᱼᱟ᱾ ᱫᱟᱹᱞ ᱛᱤᱥ ᱦᱚᱸ ᱵᱟᱢ ᱚᱞ ᱠᱮᱭᱟ᱾ ᱟᱨ ᱠᱟᱛᱷᱟ ᱟᱸᱡᱚᱢ ᱞᱮᱢ, ᱠᱟᱛᱷᱟ ᱟᱸᱡᱚᱢ ᱢᱮ, ᱟᱢ ᱥᱟᱱᱛᱟᱞᱤ ᱯᱟᱲᱦᱟᱣ ᱜᱮ ᱛᱚᱵᱮ ᱢᱟ ᱥᱮ ᱵᱟᱢ ᱵᱟᱲᱟᱭᱟ ᱟᱢ ᱫᱚ? ᱦᱮᱸ? ᱟᱢ ᱵᱟᱢ ᱵᱟᱰᱟᱭᱟ ᱵᱚᱭᱦᱟ, ᱟᱢ ᱵᱟᱢ ᱵᱟᱰᱟᱭᱟ, ᱦᱮᱸ ᱥᱮ? ᱵᱟᱝ, ᱤᱧ ᱢᱟ ᱥᱟᱱᱛᱟᱞᱤ ᱛᱮ ᱤᱧ ᱢᱟᱧ ᱯᱟᱲᱦᱟᱣ ᱠᱟᱱ, ᱥᱴᱟᱰᱤ ᱠᱟᱱ᱾ ᱮᱴᱟᱜ ᱯᱟᱹᱨᱥᱤ ᱛᱮ ᱦᱟᱹᱲᱩᱵ ᱠᱟᱛᱮ ᱚᱱᱟᱢ ᱞᱟᱹᱭᱮᱜᱼᱟ, ᱱᱚᱣᱟ ᱜᱮ ᱥᱟᱱᱛᱟᱲᱤ ᱯᱟᱹᱨᱥᱤ ᱩᱪᱪᱟᱨᱚᱱ ᱫᱟᱲᱮᱭᱟᱜᱼᱟ᱾ ᱢᱮᱱᱠᱷᱟᱱ ᱵᱟᱝ, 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 ᱠᱟᱛᱷᱟ ᱟᱸᱡᱚᱢ ᱞᱮᱢ ᱛᱚ ᱢᱟᱥᱮ᱾ ᱩᱲᱤᱥᱥᱟ ᱨᱮ ᱫᱮᱵᱽᱱᱟᱜᱚᱨᱤ ᱛᱮ ᱯᱟᱥᱱᱟᱜ, ᱱᱤᱛᱚᱜ ᱵᱟᱝᱞᱟᱫᱮᱥ ᱨᱮ, ᱱᱮᱯᱟᱞ ᱨᱮ ᱚᱞ ᱪᱤᱠᱤ ᱛᱮᱠᱚ ᱚᱞᱮᱜᱼᱟ, ᱚᱱᱟ ᱠᱚ ᱤᱭᱟᱹᱭᱮᱫᱟ᱾ ᱟᱯᱮ ᱫᱚ ᱠᱷᱟᱹᱞᱤ ᱟᱢ ᱥᱩᱢᱩᱝ ᱮᱢ ᱞᱟᱹᱭ ᱞᱮᱠᱷᱟᱱ ᱦᱩᱭᱩᱜᱼᱟ? ᱱᱤᱛᱚᱜ ᱫᱚ ᱣᱟᱨᱞᱰ ᱵᱟᱝ, ᱮᱱᱛᱮ ᱢᱟᱥᱮ᱾ ᱨᱤᱥᱟᱨᱪ ᱮᱜᱼᱟ ᱚᱞ ᱪᱤᱠᱤ ᱛᱮ᱾ ᱚᱞ ᱪᱤᱠᱤ ᱛᱮᱠᱚ ᱨᱤᱥᱟᱨᱪ ᱫᱟ, ᱢᱟᱱᱮ ᱟᱯᱮ ᱢᱟ ᱚᱞ ᱪᱤᱠᱤ ᱯᱮ ᱢᱮᱱᱮᱫ, ᱥᱟᱱᱛᱟᱞᱤ ᱢᱟᱯᱮ ᱵᱟᱹᱜᱤᱭᱟᱜ ᱠᱟᱱ ᱦᱚᱸ ᱚᱠᱟ ᱞᱮᱠᱟ? ᱥᱟᱱᱛᱟᱞᱤ ᱯᱟᱹᱨᱥᱤ ᱨᱚᱲ, ᱟᱵᱟᱨ ᱥᱟᱱᱛᱟᱞᱤ ᱵᱟᱝ ᱠᱟᱛᱮ ᱥᱟᱱᱛᱟᱲᱤ ᱯᱟᱹᱨᱥᱤ ᱯᱮ ᱨᱚᱲ ᱫᱟ᱾ ᱥᱟᱱᱛᱟᱲᱤ ᱯᱟᱹᱨᱥᱤ ᱫᱚ ᱥᱠᱨᱤᱯᱴ ᱚᱞ ᱪᱤᱠᱤ, ᱥᱟᱱᱛᱟᱲᱤ ᱯᱟᱹᱨᱥᱤ ᱥᱠᱨᱤᱯᱴ ᱚᱞ ᱪᱤᱠᱤ, ᱥᱟᱱᱛᱟᱲᱤ ᱯᱟᱹᱨᱥᱤ ᱫᱚ ᱥᱠᱨᱤᱯᱴ ᱚᱞ ᱪᱤᱠᱤ᱾ ᱦᱮᱸ, ᱚᱞ ᱪᱤᱠᱤ ᱛᱮᱜᱮ ᱦᱩᱭᱩᱜᱼᱟ, ᱱᱤᱛ ᱵᱟᱝ ᱫᱷᱤᱱᱟᱹᱝ᱾ ᱱᱤᱛᱚᱜ ᱫᱚ ᱜᱚᱴᱟ ᱯᱟᱲᱟ ᱨᱮ, ᱥᱟᱦᱤᱛᱛᱚ ᱮᱠᱟᱰᱮᱢᱤ ᱨᱮ, ᱥᱤᱞ ᱨᱮ ᱚᱞ ᱪᱤᱠᱤ ᱨᱤᱠᱚᱜᱱᱟᱭᱤᱡᱽ ᱠᱟᱱᱟ᱾ ᱟᱨᱦᱚᱸ ᱦᱩᱭᱩᱜᱼᱟ, ᱤᱭᱩᱱᱤᱵᱷᱟᱨᱥᱤᱴᱤ ᱠᱚᱨᱮ ᱪᱟᱞᱟᱜ ᱠᱟᱱᱟ, ᱵᱮᱝᱜᱚᱞ ᱨᱮᱱᱟᱜ ᱤᱭᱩᱱᱤᱵᱷᱟᱨᱥᱤᱴᱤ, ᱡᱚᱛᱚ ᱤᱭᱩᱱᱤᱵᱷᱟᱨᱥᱤᱴᱤ ᱠᱷᱳᱡᱽ ᱦᱟᱛᱟᱣ ᱢᱮ, ᱩᱲᱤᱥᱥᱟ ᱨᱮᱱᱟᱜ ᱤᱭᱩᱱᱤᱵᱷᱟᱨᱥᱤᱴᱤ ᱨᱮ ᱠᱷᱳᱡᱽ ᱦᱟᱛᱟᱣ ᱢᱮ᱾ ᱟᱫᱚ ᱠᱟᱛᱷᱟ ᱟᱢ ᱵᱩᱡᱷᱟᱹᱣ ᱞᱮᱢ ᱛᱚ ᱢᱟᱥᱮ᱾ ᱠᱷᱳᱡᱽ ᱦᱟᱛᱟᱣ ᱢᱮ᱾ ᱥᱟᱱᱛᱟᱞᱤ ᱵᱩᱡᱷᱟᱹᱣ ᱠᱟᱜᱼᱟ᱾ ᱟᱢ ᱫᱚ ᱡᱚᱠᱷᱚᱱ ᱫᱮᱵᱽᱱᱟᱜᱚᱨᱤ ᱨᱮᱱᱟᱜ ᱠᱟᱛᱷᱟᱢ ᱞᱟᱹᱭ ᱠᱮᱜᱼᱟ, ᱟᱢ ᱥᱟᱞᱟᱜ ᱫᱚ ᱟᱫᱚ ᱨᱚᱯᱚᱲ ᱫᱚ ᱵᱮᱥᱤ ᱫᱚ ᱵᱟᱝ ᱦᱩᱭᱩᱜᱼᱟ, ᱦᱮᱸ ᱥᱮ? ᱵᱮᱥᱤ, ᱢᱟᱱᱮ ᱟᱢ ᱥᱟᱱᱛᱟᱲ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱟᱯᱮ ᱯᱮ ᱵᱩᱡᱷᱟᱹᱣ ᱠᱮᱫ ᱜᱮᱭᱟ ᱡᱮ ᱵᱚᱞᱮ 100% ᱚᱸᱰᱮ ᱜᱮᱨᱮᱱᱴᱤ ᱠᱟᱛᱮ ᱱᱩᱭ ᱥᱤᱭᱳᱨᱚᱜ ᱠᱟᱱᱟ ᱡᱮ ᱵᱚᱞᱮ ᱱᱩᱭ ᱫᱚ ᱢᱤᱫᱴᱟᱝ ᱚᱞᱪᱤᱠᱤ ᱵᱤᱨᱳᱫᱷᱤ ᱰᱩᱯᱞᱤᱠᱮᱴ ᱥᱟᱱᱛᱟᱞ ᱠᱟᱱ ᱜᱮᱭᱟᱭ᱾ ᱴᱷᱤᱠ ᱜᱮᱭᱟ, ᱡᱮᱵᱷᱟᱵᱮ ᱩᱱᱤᱭᱟᱜ ᱠᱟᱛᱷᱟ ᱟᱸᱡᱚᱢᱮᱱᱟ, ᱚᱱᱟ ᱠᱟᱛᱷᱟ ᱟᱸᱡᱚᱢ ᱛᱮᱜᱮ ᱯᱨᱚᱢᱟᱱ ᱮᱱᱟ ᱱᱚᱣᱟ ᱜᱮ ᱩᱱᱤ ᱫᱚ ᱰᱩᱯᱞᱤᱠᱮᱴ ᱥᱟᱱᱛᱟᱞ ᱠᱟᱱ ᱜᱮᱭᱟ᱾ ᱥᱮ ᱪᱮᱫ ᱯᱮ ᱢᱮᱱᱫᱟ? ᱛᱚ ᱱᱚᱣᱟ ᱵᱟᱨᱮᱛᱮ ᱟᱯᱮᱭᱟᱜ ᱚᱯᱤᱱᱤᱭᱚᱱ ᱡᱟᱦᱟᱱᱟᱜ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾